ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱟᱞᱮ ᱛᱮᱦᱮᱧ ᱫᱚ ᱵᱮᱰᱥᱤᱴ ᱵᱟᱹᱵᱩ ᱛᱟᱹᱞᱤᱧ ᱵᱟᱱᱟ ᱦᱚᱲ ᱛᱮ ᱱᱚᱰᱮ ᱞᱤᱧ ᱟᱴᱮᱫ ᱮᱫ ᱠᱟᱱᱟ, ᱪᱮᱧᱡᱽ ᱠᱮᱫᱟᱞᱤᱧ᱾ ᱟᱨ ᱵᱤᱴᱤᱧ ᱮᱦᱚᱵ ᱠᱟᱫᱮᱭᱟ᱾ ᱟᱨ ᱱᱚᱣᱟ ᱢᱟᱪᱷᱟᱨᱫᱟᱹᱱᱤ ᱫᱚ ᱱᱚᱣᱟ ᱨᱮᱜᱮ ᱞᱟᱜᱟᱣ ᱛᱟᱦᱮᱱ ᱛᱟᱞᱮᱭᱟ᱾ ᱟᱨ ᱤᱧ ᱱᱚᱰᱮᱧ ᱵᱷᱚᱭᱮᱥ ᱳᱵᱷᱟᱨᱟᱜ ᱠᱟᱱᱟ, ᱛᱚ ᱵᱤᱴᱤ ᱦᱚᱸᱭ ᱟᱡ ᱦᱚᱸ ᱪᱮᱫ ᱪᱚᱭ ᱨᱚᱲ ᱮᱫᱟ ᱤᱧ ᱧᱮᱞᱛᱮ᱾ ᱟᱨ ᱜᱟᱛᱮ ᱠᱚ, ᱛᱚᱵᱮ ᱟᱞᱮ ᱫᱚ ᱱᱚᱜᱼᱚᱭ ᱱᱚᱝᱠᱟ ᱜᱮ ᱟᱞᱮᱭᱟᱜ ᱰᱮᱞᱤ ᱵᱮᱥᱤᱥ ᱨᱮᱭᱟᱜ ᱡᱟᱦᱟᱱᱟᱜ ᱜᱮᱞᱮ ᱪᱤᱠᱟᱹᱭᱟ, ᱚᱱᱟ ᱟᱯᱮ ᱴᱷᱮᱱ ᱤᱧ ᱥᱮᱭᱟᱨᱮᱫ ᱠᱟᱱᱟ᱾ ᱤᱧ ᱟᱥᱟᱧ ᱫᱚᱦᱚᱭᱟ ᱠᱩᱥᱤᱭᱟᱜᱼᱟ ᱯᱮ ᱟᱨ ᱯᱮ ᱥᱟᱯᱳᱨᱴᱤᱧᱟ᱾ ᱟᱨ ᱡᱟᱦᱟᱸᱭ ᱜᱮ ᱪᱮᱱᱮᱞ ᱱᱟᱣᱟ ᱥᱮ ᱢᱟᱨᱮ ᱯᱮ ᱧᱮᱞᱟ, ᱵᱟᱯᱮ ᱥᱟᱵᱥᱠᱨᱟᱭᱤᱵ ᱛᱮ ᱥᱟᱵᱥᱠᱨᱟᱭᱤᱵ ᱠᱟᱜ ᱯᱮ᱾ ᱟᱨ ᱱᱚᱰᱮ ᱵᱟᱹᱵᱩᱭ ᱜᱚᱲᱚᱣᱟᱹᱧ ᱠᱟᱱᱟ, ᱟᱡ ᱪᱮᱫ ᱪᱚᱭ ᱢᱤᱛᱟᱹᱧ ᱠᱟᱱᱟ, ᱚᱱᱮ ᱪᱮᱫ ᱪᱚ ᱜᱟᱹᱰᱤ ᱵᱟᱨᱦᱮ ᱨᱮ ᱧᱮᱞ ᱠᱟᱜ ᱛᱟᱠᱚᱣᱟ ᱚᱠᱚᱭᱟᱜ ᱪᱚ ᱵᱟᱦᱨᱮ ᱪᱷᱟᱫᱽ ᱨᱮ ᱢᱮᱱᱟᱜᱼᱟ, ᱛᱚ ᱚᱱᱟ ᱜᱟᱹᱰᱤ ᱢᱤᱛᱟᱹᱧ ᱠᱟᱱᱟ, "ᱟᱹᱜᱩᱭ ᱢᱮ ᱟᱨ ᱪᱚᱞᱚ ᱱᱚᱰᱮᱧ ᱟᱴᱮᱫ ᱜᱚᱲᱚ ᱟᱢᱟ, ᱢᱟᱫᱟᱫ ᱠᱟᱨᱮᱝᱜᱮ ᱛᱩᱢᱠᱚ, ᱟᱨ ᱢᱮᱨᱮ ᱞᱤᱭᱮ ᱜᱟᱲᱤ ᱞᱮ ᱟᱣ ᱵᱟᱦᱟᱨ ᱥᱮ ᱵᱷᱟᱭᱭᱟ ᱞᱳᱜᱽ ᱠᱟ", ᱚᱱᱠᱟᱭ ᱢᱤᱛᱟᱹᱧ ᱠᱟᱱᱟ᱾ ᱟᱫᱚ ᱱᱚᱰᱮ ᱵᱟᱹᱵᱩ ᱛᱟᱹᱞᱤᱧ ᱵᱟᱱᱟ ᱦᱚᱲ ᱞᱤᱧ ᱟᱴᱮᱫ ᱮᱫᱟ᱾ ᱡᱟᱦᱟᱱᱟᱜ ᱜᱮ ᱟᱹᱰᱤ ᱟᱸᱴᱮ ᱠᱟᱹᱢᱤ ᱜᱚᱲᱚᱣᱟᱹᱧᱟ ᱜᱟᱛᱮ ᱠᱚ, ᱧᱮᱞᱮ ᱯᱮ᱾ ᱟᱨ ᱚᱠᱟ ᱜᱷᱟᱹᱲᱤᱡ ᱪᱚ ᱨᱟᱸᱜᱟᱣ ᱦᱚᱸ ᱚᱱᱠᱟ ᱜᱮ ᱨᱟᱸᱜᱟᱣ ᱦᱚᱪᱚᱭᱤᱧᱟ, ᱢᱚᱛᱞᱚᱵ ᱵᱟᱭ ᱟᱸᱡᱚᱢᱟ, ᱪᱮᱫ ᱠᱚᱪᱚ ᱵᱚᱫᱢᱟᱥᱤᱭᱟᱭ᱾ ᱟᱨ ᱢᱟᱪᱷᱚᱨᱫᱟᱹᱱᱤ ᱫᱚ ᱱᱚᱣᱟ ᱨᱮᱜᱮ ᱞᱟᱜᱟᱣ ᱛᱟᱦᱮᱱ ᱛᱟᱞᱮᱭᱟ᱾ ᱵᱤᱴᱤ ᱡᱟᱹᱯᱤᱫᱟᱭ, ᱡᱟᱦᱟᱸ ᱛᱤᱨᱮᱜᱮ ᱡᱟᱹᱯᱤᱫᱟ ᱩᱱ ᱥᱚᱢᱚᱭᱤᱧ ᱞᱟᱜᱟᱣ ᱜᱚᱞᱟᱭᱟ᱾ ᱢᱤᱫ ᱜᱷᱟᱹᱲᱤ ᱜᱮ ᱡᱟᱹᱯᱤᱫᱟ, ᱟᱹᱰᱤ ᱜᱷᱟᱹᱲᱤᱡ ᱵᱟᱭ ᱡᱟᱹᱯᱤᱫᱟ᱾ ᱟᱫᱚ ᱮᱱᱦᱚᱸᱧ ᱞᱟᱜᱟᱣᱟᱭᱟ, ᱟᱹᱰᱤ ᱢᱚᱴᱟ ᱢᱚᱴᱟ ᱥᱤᱠᱲᱤᱡ ᱢᱮᱱᱟᱜ ᱠᱚᱣᱟ᱾ ᱟᱨ ᱪᱮᱫ ᱠᱚ ᱢᱮᱱᱟ, ᱱᱚᱜᱼᱚᱭ ᱱᱚᱝᱠᱟ ᱟᱞᱮ ᱫᱚ ᱯᱮ ᱦᱚᱲ ᱜᱮ ᱢᱚᱛᱚ ᱜᱮ ᱢᱮᱱᱟᱜ ᱞᱮᱭᱟ, ᱤᱧ ᱨᱮᱱ ᱵᱟᱨᱭᱟ ᱜᱤᱫᱽᱨᱟᱹ ᱟᱨ ᱤᱧ, ᱟᱞᱮ ᱢᱚᱛᱚ ᱜᱮᱞᱮ ᱛᱟᱦᱮᱱᱟ᱾ ᱟᱨ ᱵᱤᱴᱤ ᱱᱚᱰᱮ ᱢᱤᱫ ᱱᱟᱠᱷᱟᱧ ᱟᱴᱮᱫ ᱠᱮᱫᱟ, ᱢᱤᱫ ᱱᱟᱠᱷᱟ ᱵᱟᱝ, ᱢᱚᱡᱽ ᱛᱮ ᱵᱟᱹᱧ ᱟᱴᱮᱫᱟ᱾ ᱟᱨ ᱱᱩᱭ ᱫᱚᱭ ᱟᱹᱲᱤᱥ ᱮᱫᱟ ᱵᱚᱞᱮ ᱵᱟᱨᱦᱮ ᱪᱚᱞᱚ ᱤᱫᱤᱭᱤᱧ ᱢᱮ, ᱚᱱᱟᱛᱮ ᱚᱱᱮ ᱚᱱᱠᱟᱭ ᱪᱤᱠᱟᱹ ᱵᱟᱲᱟᱭ ᱠᱟᱱ ᱪᱚ, ᱤᱧ ᱛᱟᱭᱚᱢ ᱛᱟᱭᱚᱢ ᱛᱮ ᱯᱟᱸᱡᱟ ᱵᱟᱲᱟᱭᱮᱫᱤᱧ ᱠᱟᱱᱟ᱾ ᱟᱫᱚ ᱵᱤᱴᱤᱭᱟᱜ ᱟᱴᱮᱫ ᱨᱮᱧ ᱫᱚᱦᱚ ᱠᱮᱫᱮᱭᱟ, ᱟᱫᱚᱭ ᱨᱟᱜ ᱮᱫᱟ ᱯᱩᱨᱟᱹ, ᱩᱱᱤ ᱵᱟᱭ ᱫᱚᱦᱚᱜᱼᱟ ᱵᱚᱞᱮ, ᱯᱩᱨᱟᱹ ᱨᱟᱜ ᱮᱫᱟ᱾ ᱡᱟᱠᱮ ᱨᱟᱜᱟ ᱚᱠᱟ ᱚᱠᱟ ᱪᱮ, ᱟᱫᱚ ᱪᱮᱫ ᱢᱮᱱᱟᱜ ᱛᱮ ᱵᱟᱹᱱᱩᱜ ᱠᱚᱣᱟ ᱦᱚᱲ ᱚᱠᱚᱭ ᱦᱚᱸ, ᱛᱚ ᱟᱞᱮ ᱢᱚᱛᱚ ᱜᱮᱞᱮ ᱛᱟᱦᱮᱱᱟ᱾ ᱦᱚᱸ ᱚᱱᱠᱟ ᱠᱟᱡᱟᱠᱮ ᱨᱟᱜᱟ, ᱫᱟᱠᱟᱭᱤᱧ ᱩᱛᱩᱭᱟᱹᱧ ᱡᱚᱜᱟᱹᱧ ᱯᱳᱪᱷᱟᱹᱣᱟᱹᱧ ᱥᱮ ᱵᱟᱨᱛᱚᱱ ᱠᱚᱧ ᱥᱟᱯᱷᱟᱭᱟ, ᱩᱱ ᱜᱷᱟᱹᱲᱤᱡ ᱦᱚᱸ ᱠᱟᱡᱟᱠᱮ ᱨᱟᱜᱟ ᱯᱩᱨᱟᱹ᱾ ᱟᱫᱚ ᱡᱚᱛᱚ ᱫᱚ ᱵᱟᱹᱧ ᱮᱱᱛᱮᱧ ᱩᱫᱩᱜ ᱮᱫ ᱠᱟᱱᱟ ᱵᱚᱞᱮ, ᱢᱮᱱᱠᱷᱟᱱ ᱛᱟᱦᱮᱸ ᱫᱚ ᱟᱹᱰᱤ ᱠᱚᱥᱴᱚᱧ ᱛᱟᱦᱮᱱ ᱠᱟᱱᱟ᱾ ᱟᱨ ᱱᱤᱛᱚᱜ ᱫᱚ ᱱᱚᱸᱰᱮ ᱞᱮ ᱟᱴᱮᱫ ᱥᱟᱹᱛ ᱠᱮᱫᱟ, ᱟᱴᱮᱫ ᱥᱟᱹᱛ ᱠᱟᱛᱮ ᱫᱚᱞᱮ ᱜᱤᱛᱤᱡᱼᱟ᱾ ᱜᱤᱛᱤᱡ ᱡᱟᱹᱯᱤᱫ ᱨᱮᱜᱮ ᱤᱧ ᱠᱩᱨᱩᱢᱩᱴᱩᱭᱟ᱾ ᱫᱚ, ᱫᱚ, ᱤᱧ ᱵᱮᱱᱟᱣ ᱛᱟᱠᱤᱭᱟ ᱠᱷᱚᱱ᱾ ᱫᱚ᱾ ᱟᱨ ᱫᱚᱱᱚ᱾ ᱮ, ᱮ᱾ ᱢᱟᱢᱤ, ᱢᱟᱢᱤ, ᱢᱟᱢᱤ᱾ ᱵᱷᱮᱨᱤ ᱜᱩᱰ ᱵᱚᱭ᱾ ᱟᱨ ᱩᱴᱷᱟᱹ᱾ ᱩᱴᱷᱟᱹ᱾ मम्मी, बाहर गाड़ी लाऊं? भैया तो कहाँ लाए? पुलिस लाएंगे। कौन वाला गाड़ी? भैया तो कहाँ है? वो बाहर। तुम्हारा गाड़ी चलो। तुम पापा आए ना तो बोलो पापा को न्यू वाला गाड़ी खरीदने के लिए। पापा को फोन लगा और बोलो, "पापा, हमको न्यू वाला गाड़ी खरीद दो।" वो नहीं मिल रहा है। नहीं मिल रहा है? या, या। तो मेरा वाला कौन है? दो ले आ। हम चेतल देंगे। वहाँ। हाँ। वहाँ से? अच्छा। नानी तो मार डाला और इतना चाटू से मारा। हाँ। हाँ। तुमको दिखा था? और ये तो दूसरा बोला नहीं बोला, और ये तो नहीं बोला, जाइए धन्यवाद बोला था। अच्छा। अरे बोला नहीं। हाँ। एक तो चाटू से नहीं मारते हैं। हाँ। और बोला चाटू से मारते हैं और मेरे तो मार डाला। अच्छा। छिड़िए। हम बाहर निकले और मेरे तो प्यास लग रहा था। प्यास लग रहा था? हाँ। अरे हाँ। तो पानी नहीं पिया? हाँ। और भूत ये बोला, "तुम तो मार डाली दा।" भूत ऐसे बोला? हाँ। ए बाबा रे। पापा। तो ये तो बड़ी डराने वाला बात है। रीता मम्मी कहाँ है? पता नहीं। भूतिया है क्या? हाँ। अरे, तेरा पता है? हाँ। दूधला, दूधला बोलता है ना? हाँ। ये गंदी बात है, ये तो मार डालना पड़ता है। हाँ। मेरा पापा आएगा, अरे तो जब पावर हो जाएगा और पापा हो जाएगा। हाँ। और हम गाड़ी लाएंगे और तो ठोक देंगे और ढूंढ लाएंगे, हाँ। नहीं वाला डाल देते। आजा। नहीं बैठ सकती है। नहीं बैठ सकती है। हाँ। नहीं बैठ सकती है। बैठा देते हैं, हाँ। आ जा, आ जा, मेरे पास आएगी, छोड़ दो। एक मम्मी रहती है ना, और मम्मी तो मार देती है। हाँ। आउच। आउच। छोड़ दो बेटा, छोड़ दो। ऐसे करती है। नहीं छोड़ूंगा, इतनी तो नहीं छोड़ूं। ऐसे मार देती है। मार देती है ऐसे। समझ आया? ऐसे। अरे ऐसे बुझा, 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 बुझा। मत, मत, नहीं चाहिए मुझे तो। चलो बेटी, फिर कर। सुबह सुबह भाई बहन का प्यार। बा, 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 बा। हाँ, देखो, बेटी तरफ देखो, बेटी तरफ देखो। बाल क्या? लादा है क्या? ए पुतिया, पुतिया, ए पुतिया। उम्मा करो बेटी को, उम्मा करो। दोनों खेल रहे हैं गाड़ी में चढ़ के। गाड़ी कैसा करके तुम ये कर रहा बेटा? ड्राइवर चढ़। बेटी तुमको देख रही है, ध्यान से देखो बेटी। मेरा कंघी। ओ, कंघी है। ठीक। बाय बाय। ᱜᱟᱹᱰᱤ ᱚᱠᱟ ᱞᱮᱠᱟᱭ ᱪᱟᱞᱟᱣ ᱫᱟ ᱵᱟᱹᱵᱩ, ᱧᱮᱞᱮ ᱯᱮ᱾ गाड़ी कैसे चला रहे हैं। ᱟᱨ ᱱᱚᱸᱰᱮ ᱠᱤᱪᱨᱤᱡ ᱞᱮ ᱯᱩᱸᱡᱤ ᱠᱟᱜᱼᱟ, ᱵᱟᱹᱧ ᱞᱟᱹᱴᱩᱢ ᱠᱟᱜᱼᱟ᱾ ᱱᱩᱠᱤᱱ ᱪᱮᱫ ᱠᱚᱪᱚ ᱠᱤᱱ ᱪᱮᱠᱟᱭᱮᱫ ᱠᱟᱱᱟ᱾ ᱴᱤᱵᱷᱤ ᱞᱮ ᱪᱟᱞᱟᱣ ᱫᱟ, ᱯᱩᱨᱟᱹ ᱠᱤᱱ ᱜᱟᱛᱮ ᱵᱟᱲᱟᱭ ᱠᱟᱱᱟ᱾ पेट में दर्द हो रहा है। पेट में दर्द हो रहा है बेटा? ओ हाँ, ठीक। बुब्बू। क्या? हो हो गया? छोड़ दो, छोड़ दो, फिर वो लगेगा, छोड़ दो। चलो, आ जा। कहाँ जाएगी, कहाँ जाएगी? ᱯᱷᱮᱨ ᱯᱟᱹᱥᱤᱨᱚᱜ ᱟᱭ ᱠᱷᱟᱹᱞᱤ᱾ ᱪᱟᱵᱟᱭᱮᱱ ᱛᱟᱞᱮ ᱰᱩᱢᱵᱩᱜ ᱪᱷᱩᱞᱫᱤ ᱞᱮ᱾ ᱦᱮᱸ ᱢᱟ ᱜᱟᱛᱮ ᱠᱚ, ᱵᱞᱚᱜᱥ ᱠᱚ ᱛᱮᱦᱮᱧ ᱫᱚ ᱱᱚᱰᱮ ᱜᱮ ᱢᱩᱪᱟᱹᱫ ᱠᱟᱱᱟ᱾ ᱟᱨ ᱟᱥᱟᱧ ᱫᱚᱦᱚ ᱠᱮᱫᱟ ᱤᱧᱟᱹᱜ ᱵᱞᱚᱜᱥ ᱵᱷᱤᱰᱤᱭᱳ ᱟᱯᱮ ᱯᱮ ᱠᱩᱥᱤᱭᱟᱜ ᱯᱮ, ᱞᱟᱭᱤᱠ, ᱠᱚᱢᱮᱱᱴᱟ, ᱥᱮᱭᱟᱨ ᱯᱮ ᱟᱨ ᱯᱭᱟᱨᱟ ᱥᱟ ᱠᱚᱢᱮᱱᱴ ᱯᱮ᱾ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱱᱤᱛᱚᱜ ᱫᱚ ᱵᱟᱭ ᱵᱟᱭ᱾ ᱟᱨ ᱵᱤᱴᱤ ᱟᱹᱰᱤ ᱞᱚᱞᱚ ᱟᱹᱭᱠᱟᱹᱜ ᱠᱟᱱᱟ, ᱪᱤᱠᱟᱹ ᱪᱚ ᱱᱚᱜᱼᱚᱭ ᱞᱚᱞᱚ ᱜᱮ ᱟᱹᱭᱠᱟᱹᱜ ᱠᱟᱱᱟ᱾ ᱱᱩᱠᱤᱱ ᱵᱟᱱᱟᱨ ᱜᱤᱫᱽᱨᱟᱹ ᱞᱚᱞᱚ ᱠᱤᱱ ᱵᱩᱡᱷᱟᱹᱣᱟ, ᱵᱟᱹᱵᱩ ᱦᱚᱸ ᱞᱚᱞᱚ ᱜᱮ ᱟᱹᱭᱠᱟᱹᱜ ᱠᱟᱱ ᱛᱟᱦᱮᱱᱟ᱾ ᱟᱨ ᱫᱩᱲᱩᱵ ᱵᱟᱲᱟ ᱠᱟᱱᱟᱞᱮ ᱱᱤᱛᱚᱜ ᱫᱚ ᱟᱹᱭᱩᱵ ᱵᱮᱞᱟ᱾ ᱟᱨ ᱵᱤᱴᱤ ᱫᱚᱭ ᱠᱚᱭᱚᱜ ᱠᱟᱫᱮᱭᱟ, ᱟᱡ ᱫᱟᱫᱟᱭ ᱜᱟᱛᱮ ᱵᱟᱲᱟᱭ ᱠᱟᱱᱟ᱾ ᱟᱨ ᱞᱚᱞᱚ ᱜᱮ ᱟᱹᱭᱠᱟᱹᱜ ᱠᱟᱱᱟ ᱯᱩᱨᱟᱹ ᱫᱷᱤᱯᱟᱹᱣ ᱜᱮ, ᱪᱤᱠᱟᱹ ᱪᱚ᱾ ᱟᱡ ᱫᱟᱫᱟᱭ ᱠᱚᱭᱚᱜ ᱠᱟᱫᱮᱭᱟ, ᱜᱟᱛᱮ ᱵᱟᱲᱟᱭ ᱠᱟᱱᱟᱭ᱾ ᱦᱮᱸ᱾ तुम मत चढ़ो, खराब कर देगा।